ᱦᱟᱭ ᱜᱟᱛᱮ ᱠᱚ, ᱟᱨ ᱢᱤᱫᱴᱤᱡ ᱱᱚᱣᱟ ᱵᱷᱤᱰᱤᱭᱳ ᱨᱮ ᱟᱯᱮ ᱡᱷᱚᱛᱚ ᱠᱚ ᱣᱮᱞᱠᱟᱢ᱾ ᱤᱧ ᱜᱮ ᱥᱩᱱᱤᱞ ᱟᱨ ᱧᱮᱞᱮᱫ ᱛᱤᱧ ᱯᱮ ᱟᱵᱚᱣᱟᱜ ᱱᱚᱣᱟ ᱟᱯᱱᱟᱨ ᱪᱮᱱᱮᱞ ᱥᱟᱱᱛᱟᱞᱤ ᱴᱤᱯᱥ᱾ ᱛᱚ ᱯᱷᱨᱮᱱᱰ, ᱟᱯᱮ ᱵᱟᱲᱟᱭ ᱯᱮ ᱠᱚᱭᱮᱠ ᱫᱤᱱ ᱢᱟᱲᱟᱝ ᱨᱮ ᱢᱤᱫᱴᱤᱡ ᱥᱟᱱᱛᱟᱞᱤ ᱴᱮᱠᱱᱤᱠᱮᱞ ᱫᱟᱫᱟ, ᱡᱟᱦᱟᱸᱭ ᱫᱚ ᱢᱟᱱᱩᱨᱟᱢ ᱫᱟᱫᱟ, ᱟᱭᱟᱜ ᱤᱭᱩᱴᱩᱵᱽ ᱪᱮᱱᱮᱞ ᱨᱮ ᱢᱤᱫᱴᱤᱡ ᱢᱟᱱᱮ ᱡᱟᱦᱟᱱ ᱠᱟᱛᱷᱟ ᱥᱮᱭᱟᱨ ᱞᱮᱫ, ᱤᱱᱟᱹ ᱠᱟᱛᱷᱟ ᱫᱚ ᱦᱩᱭᱩᱜ ᱠᱟᱱᱟ ᱟᱭᱟᱜ ᱪᱮᱱᱮᱞ ᱨᱮᱱᱟᱜ ᱢᱚᱱᱤᱴᱟᱭᱡᱮᱥᱚᱱ ᱛᱚ ᱚᱯᱷ ᱜᱮᱭᱟ᱾ ᱛᱚ ᱜᱟᱛᱮ ᱠᱚ, ᱡᱟᱦᱟᱸᱭ ᱡᱩᱫᱤ ᱤᱱᱠᱟᱹᱱ ᱯᱨᱚᱵᱞᱮᱢ ᱨᱮ ᱱᱩᱨᱩᱜ ᱟᱠᱚ ᱥᱮ ᱡᱟᱦᱟᱸᱭ ᱱᱩᱨ ᱠᱟᱱᱟ ᱯᱮ, ᱛᱚ ᱟᱯᱮ ᱞᱟᱹᱜᱤᱫ ᱢᱤᱫᱴᱤᱡ ᱠᱟᱛᱷᱟ ᱜᱮ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱢᱤᱫᱴᱤᱡ ᱠᱟᱛᱷᱟ ᱜᱤᱧ ᱥᱮᱭᱟᱨ ᱟᱯᱮᱭᱟ᱾ ᱟᱯᱮ ᱡᱩᱫᱤ ᱡᱟᱦᱟᱸᱭ ᱤᱭᱩᱴᱩᱵᱽ ᱨᱮ ᱠᱟᱹᱢᱤ ᱠᱟᱱᱟ ᱯᱮ ᱥᱮ, ᱮᱠ ᱫᱩᱥᱨᱮ ᱥᱟᱯᱳᱨᱴ ᱟᱹᱰᱤ ᱜᱟᱱ ᱡᱚᱨᱩᱨᱤ᱾ ᱪᱮᱫᱟᱜ ᱡᱟᱦᱟᱸᱭ ᱴᱮᱠ ᱜᱩᱨᱩ ᱟᱭᱟᱜ ᱪᱮᱱᱮᱞ ᱨᱮ ᱞᱟᱹᱭ ᱠᱟᱫᱟᱭ ᱡᱮ ᱥᱟᱱᱛᱟᱞᱤ ᱴᱤᱪ ᱜᱩᱨᱩ ᱟᱡ ᱡᱟᱦᱟᱸ ᱟᱭᱟᱜ ᱤᱭᱩᱴᱩᱵᱽ ᱪᱮᱱᱮᱞ ᱨᱮ ᱟᱡ ᱞᱟᱹᱭ ᱠᱟᱫᱟᱭ ᱡᱮ ᱮᱠ ᱫᱩᱥᱨᱮ ᱥᱟᱯᱳᱨᱴ ᱟᱹᱰᱤ ᱜᱟᱱ ᱡᱚᱨᱩᱨᱤ᱾ ᱟᱨ ᱤᱱᱟᱹ ᱠᱷᱟᱹᱛᱤᱨ ᱛᱮ ᱟᱯᱮ ᱢᱮᱛᱟ ᱯᱮ ᱠᱟᱹᱱᱟᱹᱧ ᱡᱮ ᱟᱯᱮ ᱡᱟᱦᱟᱸᱭ ᱡᱟᱦᱟᱸᱭ ᱤᱱᱥᱴᱟᱜᱨᱟᱢ, ᱴᱩᱭᱴᱟᱨ ᱮᱠᱟᱣᱩᱱᱴ ᱵᱟᱝ ᱞᱟᱲᱟ ᱦᱮᱱᱟᱜ ᱛᱟᱯᱮᱭᱟ, ᱛᱚ ᱵᱤᱥᱮᱥ ᱠᱟᱛᱮ ᱡᱟᱦᱟᱸᱭᱟᱜ ᱴᱩᱭᱴᱟᱨ ᱮᱠᱟᱣᱩᱱᱴ ᱵᱟᱝ ᱞᱟᱲᱟ ᱢᱮᱱᱟᱜᱼᱟ, ᱟᱯᱮ ᱪᱟᱞᱟᱣ ᱠᱟᱛᱮ ᱞᱟᱲᱟᱭ ᱯᱮ᱾ ᱞᱟᱲᱟ ᱠᱟᱛᱮ ᱟᱯᱮ ᱡᱟᱦᱟᱸᱭ ᱢᱟᱱᱮ ᱢᱟᱱᱩᱨᱟᱢ ᱫᱟ ᱡᱟᱦᱟᱸ ᱴᱩᱭᱤᱴ ᱠᱟᱫᱟ, ᱚᱱᱟᱜᱮ ᱟᱵᱟᱨ ᱢᱟᱱᱮ ᱤᱭᱩᱴᱩᱵᱽ ᱴᱤᱢ ᱴᱷᱮᱱ ᱟᱯᱮᱭᱟᱜ ᱨᱤᱴᱩᱭᱤᱴ ᱯᱮ᱾ ᱵᱟᱭ ᱪᱟᱱᱥ ᱚᱱ ᱞᱮᱠᱷᱟᱱ ᱚᱱ ᱦᱚᱸᱛᱚ ᱫᱟᱲᱮᱭᱟᱜᱼᱟ᱾ ᱛᱚ ᱟᱯᱮ ᱚᱱᱟ ᱠᱷᱟᱹᱛᱤᱨ ᱛᱮ ᱞᱟᱹᱭ ᱟᱯᱮ ᱤᱭᱩᱴᱩᱵᱽ ᱮᱠᱷᱚᱱ ᱚᱱᱟ ᱯᱨᱚᱥᱮᱥᱤᱝ ᱨᱮᱜᱮ ᱢᱮᱱᱟᱜᱼᱟ᱾ ᱛᱚ ᱯᱷᱨᱮᱱᱰ, ᱡᱟᱦᱟᱸᱭ ᱡᱟᱦᱟᱸᱭᱟᱜ ᱤᱭᱩᱴᱩᱵᱽ ᱪᱮᱱᱮᱞ ᱢᱮᱱᱟᱜᱼᱟ, ᱛᱚ ᱤᱭᱩᱴᱩᱵᱽ ᱪᱮᱱᱮᱞ ᱢᱮᱱᱟᱜ ᱠᱷᱟᱱ ᱜᱮ ᱛᱟᱦᱚᱞᱮ ᱟᱢ ᱤᱧ ᱥᱟᱯᱳᱨᱴ ᱢᱮᱭᱟ ᱞᱟᱝ, ᱟᱢ ᱦᱚᱸ ᱤᱧ ᱥᱟᱯᱳᱨᱴ ᱢᱮ, ᱤᱱᱠᱟᱹ ᱦᱩᱭᱩᱜᱼᱟ, ᱠᱚᱨᱟᱣ ᱦᱩᱭᱩᱜᱼᱟ᱾ ᱪᱮᱫᱟᱜ ᱤᱧ ᱞᱟᱹᱭᱫᱟ, ᱵᱟᱝ ᱠᱚᱨᱟᱣ ᱞᱮᱠᱷᱟᱱ ᱟᱢ ᱦᱚᱸ ᱡᱚᱠᱷᱚᱱ ᱯᱨᱚᱵᱞᱮᱢ ᱨᱮ ᱧᱩᱨᱩᱜᱼᱟ ᱥᱮ ᱟᱢ ᱦᱚᱸ ᱡᱚᱠᱷᱚᱱ ᱱᱚᱝᱠᱟᱱ ᱢᱟᱱᱮ ᱯᱷᱮᱥᱟᱛ ᱨᱮ ᱧᱩᱨᱩᱜᱼᱟ, ᱛᱚᱠᱷᱚᱱ ᱟᱢ ᱦᱚᱸ ᱚᱠᱚᱭ ᱦᱚᱸ ᱵᱟᱠᱚ ᱦᱮᱞᱯ ᱢᱮᱭᱟ ᱠᱚ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱦᱚᱸ ᱦᱮᱞᱯ ᱮᱢᱟ ᱠᱚᱯᱮ ᱡᱷᱚᱛᱚ ᱦᱚᱲ ᱜᱮ᱾ ᱟᱨ ᱤᱧ ᱦᱚᱸ ᱡᱩᱫᱤ ᱱᱚᱝᱠᱟᱱ ᱤᱧ ᱦᱚᱸ ᱦᱮᱞᱯ ᱮᱱᱟ ᱯᱮ, ᱱᱤᱛᱚᱜ ᱩᱱᱤ ᱧᱩᱨᱩ ᱟᱠᱟᱱᱟ, ᱩᱱᱤ ᱦᱚᱸ ᱦᱮᱞᱯ ᱦᱩᱭᱩᱜᱼᱟ᱾